ᱯᱩᱨᱟᱹ ᱠᱩᱥᱤ ᱢᱮᱱᱟᱭᱟ ᱵᱟ? ᱵᱟᱵᱟ ᱚᱲᱟᱜ ᱪᱟᱞᱟᱜ ᱠᱟᱱᱟ᱾ ᱥᱚᱠᱛᱚ ᱡᱷᱟᱹᱞ ᱥᱮ? ᱪᱮᱫ ᱭᱟ? ᱛᱤᱱᱟᱹᱜ ᱡᱷᱟᱹᱞᱟ ᱵᱟᱵᱟ ᱚᱲᱟᱜ? ᱫᱚᱢᱮ ᱥᱟᱺᱜᱤᱧ᱾ ᱟᱪᱪᱷᱟ, ᱴᱷᱤᱠ, ᱵᱟᱭ ᱵᱟᱭ᱾ ᱵᱟᱭ ᱵᱟᱭ᱾ ᱯᱟᱯᱟ ᱪᱟᱞᱟᱜ ᱠᱟᱱᱟ᱾ ᱠᱟᱥᱴᱚᱢ ᱪᱟᱞᱟᱜ ᱠᱟᱱᱟ, ᱠᱟᱥᱴᱚᱢ? ᱦᱚᱸ? ᱪᱮᱫ, ᱱᱤᱝᱠᱟᱹ ᱜᱮ? CS? Gandhi ᱡᱤ ᱠᱟ ᱪᱟᱨ ᱵᱚᱱᱫᱚᱨ ᱦᱳ ᱜᱮᱭᱟ᱾ ᱥᱟᱱᱟᱢ ᱠᱚ ᱡᱚᱦᱟᱨ ᱜᱮ, ᱥᱤᱫᱷᱩ ᱦᱮᱢᱵᱨᱚᱢ ᱵᱞᱚᱜ ᱨᱮ᱾ ᱛᱟᱭᱚᱢ ᱫᱚ ᱱᱮᱵᱩ ᱛᱤᱭᱳᱜ ᱦᱩᱭᱩᱜ ᱠᱟᱱᱟ᱾ ᱱᱚᱜᱼᱚᱭ ᱱᱚᱛᱮ ᱟᱞᱮᱭᱟᱜ ᱱᱮᱵᱩ ᱛᱤᱭᱳᱜ ᱠᱮᱭᱟ ᱠᱚ, ᱯᱮᱲᱟ ᱦᱚᱲ ᱠᱚᱠᱚ ᱤᱫᱤᱭᱟᱫ ᱠᱚᱣᱟ ᱰᱷᱮᱨ ᱜᱮ᱾ ᱱᱤᱛᱚᱜ ᱫᱚ ᱠᱟᱹᱴᱤᱡ ᱠᱚᱢ ᱠᱚᱢ ᱧᱮᱞᱚᱜ ᱠᱟᱱᱟ, ᱛᱟᱣ ᱢᱮᱱᱟᱜ ᱜᱮᱭᱟ ᱰᱷᱮᱨ ᱜᱮ᱾ ᱟᱨ ᱱᱚᱜᱼᱚᱭ ᱡᱷᱚᱞᱟ ᱨᱮᱞᱮ ᱯᱮᱨᱮᱡ ᱠᱮᱫ ᱢᱤᱫ ᱡᱷᱚᱞᱟ, ᱱᱚᱣᱟ ᱫᱚ ᱠᱟᱹᱴᱤᱡ ᱱᱟᱹᱭᱦᱟᱹᱨ ᱥᱮᱱ ᱤᱫᱤ ᱠᱟᱜ ᱦᱩᱭᱩᱜᱼᱟ᱾ ᱱᱟᱹᱭᱦᱟᱹᱨ ᱤᱫᱤᱭᱟᱠᱚ ᱦᱩᱭᱩᱜᱼᱟ, ᱵᱟᱠᱷᱟᱱ ᱩᱱᱠᱩ ᱠᱚ ᱢᱮᱱᱟ ᱵᱟᱠᱚ ᱟᱹᱜᱩᱣᱟᱞᱮ ᱠᱟᱱᱟ᱾ ᱢᱤᱫ ᱦᱚᱲ ᱫᱮᱡ ᱟᱠᱟᱱᱟᱭ ᱚᱱᱛᱮ, ᱛᱤᱭᱳᱜᱮᱜᱼᱟᱭ᱾ ᱧᱮᱞᱟᱢ ᱭᱳ, ᱮᱞᱵᱮᱥᱴᱟᱨ ᱪᱷᱚᱞᱠᱟᱜ ᱟᱢ᱾ ᱱᱩᱠᱩ ᱚᱲᱟᱜ ᱞᱮ ᱤᱫᱤ ᱠᱟᱜᱼᱟ, ᱱᱩᱠᱩ ᱚᱲᱟᱜ᱾ ᱪᱟᱵᱟᱭᱮᱱᱟ ᱯᱟᱞᱮ᱾ ᱦᱮᱸ, ᱚᱠᱚᱭ ᱡᱚᱢᱟᱭ ᱩᱱᱟᱹᱜ ᱱᱮᱵᱩ? ᱟᱯᱮ ᱢᱟᱹᱭ ᱛᱟᱠᱚ ᱢᱟᱛᱚ ᱵᱟᱹᱱᱩᱜ ᱠᱚᱣᱟ᱾ ᱮᱱᱠᱷᱟᱱ ᱟᱞᱮ ᱢᱟᱹᱭ ᱛᱟᱠᱚ ᱛᱟᱦᱮᱱᱟ ᱠᱚ ᱛᱚᱵᱮ ᱜᱟᱱᱚᱜᱼᱟ ᱥᱮ ᱪᱮᱫ? ᱦᱮᱸ, ᱱᱮᱵᱩ ᱛᱮᱦᱮᱧ ᱤᱫᱤᱭᱟᱠᱚ ᱦᱩᱭᱩᱜᱼᱟ ᱱᱟᱹᱭᱦᱟᱹᱨ ᱥᱮᱱ ᱱᱟᱜ᱾ ᱪᱷᱟᱴᱩ ᱯᱩᱨᱟᱹ ᱱᱮᱵᱩ ᱦᱟᱞᱟᱝ ᱮ, ᱱᱮᱵᱩ ᱦᱟᱞᱟᱝ ᱦᱟᱞᱟᱝ ᱛᱮ ᱯᱩᱨᱟᱹᱭ ᱥᱟᱢᱵᱟ ᱠᱮᱜᱼᱟ᱾ ᱦᱮᱸ ᱪᱷᱟᱴᱩ, ᱛᱤᱱᱟᱹᱜ ᱴᱤ ᱦᱟᱞᱟᱝ ᱠᱮᱜᱼᱟᱢ ᱪᱷᱟᱴᱩ? ᱛᱤᱱᱟᱹᱜ ᱴᱤ ᱦᱟᱞᱟᱝ ᱠᱮᱜᱼᱟᱢ ᱱᱮᱵᱩ? ᱦᱮᱸ? ᱯᱟᱸᱪᱴᱤ? ᱪᱮᱫ? ᱟᱹᱱᱤ ᱢᱟ ᱞᱚᱠᱷᱟ ᱜᱮ ᱵᱟᱭ ᱫᱟᱲᱮᱭᱟᱜ ᱠᱟᱱᱟ᱾ ᱛᱟᱦᱞᱮ ᱪᱟᱞᱟᱜᱼᱟ ᱠᱟᱹᱴᱤᱡ ᱜᱟᱱ ᱱᱟᱹᱭᱦᱟᱹᱨ, ᱱᱟᱹᱭᱦᱟᱹᱨ ᱞᱮ ᱪᱟᱞᱟᱜᱼᱟ᱾ ᱱᱩᱭ ᱛᱟᱠᱚ ᱱᱩᱠᱩ ᱚᱲᱟᱜ ᱞᱮ ᱪᱟᱞᱟᱜᱼᱟ᱾ ᱞᱟᱹᱭᱟ ᱪᱚ᱾ ᱱᱚᱜᱼᱚᱭ ᱥᱟᱯᱲᱟᱣ ᱨᱮᱰᱤᱭᱮᱱᱟᱹᱧ ᱤᱧ ᱫᱚ᱾ ᱱᱤᱭᱟᱹ ᱥᱟᱯᱲᱟᱜ ᱠᱟᱱᱟᱭ᱾ ᱟᱨ ᱟᱞᱮ ᱪᱷᱳᱴᱩ, ᱮ ᱪᱷᱳᱴᱩ, ᱮ ᱭᱟ, ᱥᱩᱱᱩᱡᱟᱜ ᱠᱟᱱᱟᱢ ᱥᱮ ᱪᱮᱫ ᱚᱱᱟ ᱵᱮᱥ ᱯᱮᱱᱴᱩᱞ ᱨᱮ? ᱫᱮᱥᱮ᱾ ᱱᱚᱣᱟᱴᱟᱜ ᱦᱚᱨᱚᱜᱟᱢ ᱥᱮ ᱱᱚᱣᱟ ᱠᱩᱥᱤᱭᱟᱜ ᱠᱟᱱᱟᱢ ᱥᱮ ᱱᱚᱣᱟ? ᱦᱮᱸ? ᱱᱚᱣᱟ ᱯᱮᱱᱴᱩᱞ ᱴᱟᱜ ᱟᱞᱮ ᱪᱷᱳᱴᱩ ᱦᱚᱨᱚᱜᱟᱭ, ᱱᱚᱛᱮ ᱨᱮ ᱯᱮᱱᱴᱩᱞ ᱠᱚ ᱛᱟᱭ ᱢᱮᱱᱟᱜ ᱛᱟᱭᱟ ᱟᱞᱮ ᱪᱷᱳᱴᱩᱣᱟᱜ᱾ ᱥᱚᱠᱛᱚ ᱯᱮᱱᱴᱩᱞ ᱛᱟᱭ, ᱫᱚᱛᱚ ᱠᱚ ᱛᱟᱭ᱾ ᱚᱱᱟ ᱠᱚ ᱯᱟᱞᱮ ᱥᱮᱬᱟ ᱥᱮᱬᱟ ᱫᱚᱛᱚ ᱠᱟᱱ ᱛᱟᱭᱟ᱾ ᱥᱮᱬᱟ ᱥᱮᱬᱟ ᱫᱚᱛᱚ ᱠᱚ ᱦᱚᱨᱚᱜ ᱦᱩᱭᱩᱜᱼᱟ᱾ ᱱᱚᱣᱟ ᱯᱮᱱᱴᱩᱞ ᱛᱟᱭ ᱫᱚ ᱥᱮᱬᱟᱜ ᱠᱟᱱᱟ, ᱰᱷᱤᱞᱟᱹᱜ ᱠᱟᱱ ᱛᱟᱭᱟ᱾ ᱚᱱᱟ ᱫᱚ ᱵᱟᱭ ᱦᱩᱭᱩᱜ ᱠᱟᱱ ᱛᱟᱭᱟ᱾ ᱚᱱᱟ ᱫᱚ ᱵᱟᱭ ᱦᱩᱭᱩᱜᱼᱟ ᱪᱷᱳᱴᱩ, ᱚᱱᱟ ᱫᱚ ᱵᱟᱭ ᱦᱩᱭᱩᱜᱼᱟ᱾ ᱫᱤᱱ ᱩᱴᱠᱟ ᱜᱮ ᱵᱟᱭ ᱩᱴᱠᱟᱜ ᱠᱟᱱᱟ, ᱚᱱᱟ ᱫᱚ ᱮᱴᱟᱜ ᱯᱮᱱᱴᱩᱞ ᱦᱚᱨᱚᱜ ᱦᱩᱭᱩᱜᱼᱟ᱾ ᱞᱩᱜᱽᱲᱤ ᱠᱚ ᱦᱚᱨᱚᱜ ᱠᱮᱫᱼᱟ ᱪᱷᱳᱴᱩ᱾ ᱦᱮᱸ ᱪᱷᱳᱴᱩ, ᱠᱩᱥᱤᱭᱟᱜ ᱠᱟᱱᱟ ᱥᱮ? ᱯᱮᱱᱴ ᱢᱮᱱᱟᱜᱼᱟ ᱚᱱᱟ ᱨᱮᱱᱟᱜ᱾ ᱚᱱᱟ ᱥᱟᱥᱟᱝ ᱫᱚᱛᱚ ᱨᱮᱱᱟᱜ? ᱦᱮᱸ ᱛᱚ, ᱚᱱᱟ ᱜᱮ ᱦᱚᱨᱚᱜ ᱦᱩᱭᱩᱜᱼᱟ᱾ ᱪᱷᱳᱴᱳ ᱥᱟᱯᱲᱟᱣ ᱮᱱᱟᱭ, ᱮᱠᱫᱚᱢ ᱥᱟᱥᱟᱝ ᱥᱟᱥᱟᱝ ᱫᱚᱛᱚ ᱦᱚᱨᱚᱜ ᱠᱮᱜᱼᱟᱭ᱾ ᱪᱷᱳᱴᱳ, ᱵᱟᱹᱵᱩ ᱵᱟᱞᱟ ᱦᱚᱨᱚᱜ ᱠᱮᱜᱼᱟᱢ ᱥᱮ? ᱱᱤᱛᱚᱜ ᱥᱟᱯᱲᱟᱣ ᱥᱟᱹᱛ ᱮᱱᱟᱹᱧ ᱟᱨ ᱱᱤᱛᱚᱜ ᱫᱚ ᱱᱩᱠᱤᱱ ᱦᱚᱸᱠᱤᱱ ᱥᱟᱯᱲᱟᱣ ᱥᱟᱹᱛ ᱮᱱᱟ ᱟᱨ ᱪᱟᱞᱟᱜ ᱟᱞᱮ᱾ ᱱᱩᱭ ᱯᱩᱨᱟᱹ ᱠᱩᱥᱤ ᱢᱮᱱᱟᱭᱟ ᱵᱟ, ᱵᱟᱵᱟ ᱚᱲᱟᱜ ᱮ ᱪᱟᱞᱟᱜ ᱠᱟᱱᱟ᱾ ᱥᱚᱠᱛᱚ ᱡᱷᱟᱹᱞ ᱥᱮ? ᱪᱮᱫ? ᱛᱤᱱᱟᱹᱜ ᱡᱷᱟᱹᱞᱟ ᱵᱟᱵᱟ ᱚᱲᱟᱜ? ᱫᱚᱢᱮ ᱥᱟᱺᱜᱤᱧ᱾ ᱛᱤᱱᱟᱹᱜ ᱯᱚᱭᱥᱟ ᱞᱟᱜᱟᱜᱼᱟ ᱵᱷᱟᱲᱟ? 20 ᱴᱟᱠᱟ᱾ 20 ᱴᱟᱠᱟ? ᱥᱚᱠᱛᱚ ᱥᱟᱺᱜᱤᱧ ᱮᱢ ᱢᱮᱱᱟ᱾ ᱛᱮᱦᱮᱧ ᱱᱟᱜ ᱵᱚᱱ ᱧᱮᱞᱟ ᱤᱧᱟᱹᱜ ᱱᱟᱹᱭᱦᱟᱹᱨ᱾ ᱱᱤᱛᱚᱜ ᱱᱟᱹᱭᱦᱟᱹᱨ ᱤᱧ ᱥᱮᱴᱮᱨ ᱟᱠᱟᱱᱟ᱾ ᱱᱩᱭ ᱫᱚ ᱠᱟᱱᱟᱭ ᱠᱩᱢᱟᱹᱝ ᱠᱩᱲᱤ᱾ ᱦᱮᱸ ᱪᱮᱴᱩ, ᱵᱟᱭ ᱵᱟᱭ᱾ ᱵᱟᱭ ᱵᱟᱭ᱾ ᱯᱟᱯᱟ ᱪᱟᱞᱟᱜ ᱠᱟᱱᱟᱭ᱾ ᱵᱟᱭ ᱵᱟᱭ᱾ ᱱᱚᱣᱟ ᱠᱟᱱ ᱛᱤᱧᱟᱹ ᱱᱟᱹᱭᱦᱟᱹᱨ᱾ ᱛᱮᱦᱮᱧ ᱫᱚ ᱵᱟᱦᱨᱮ ᱠᱷᱚᱱ ᱜᱮᱵᱚᱱ ᱧᱮᱞᱟ, ᱵᱷᱤᱛᱤᱨ ᱠᱷᱚᱱ ᱫᱚ ᱱᱟᱜ ᱮᱴᱟᱜ ᱫᱤᱱ ᱵᱚᱱ ᱧᱮᱞᱟ᱾ ᱱᱤᱛᱚᱜ ᱪᱟᱞᱟᱜ ᱦᱩᱭᱩᱜᱼᱟ ᱰᱤᱭᱩᱴᱤ᱾ ᱱᱤᱛᱚᱜ ᱯᱷᱳᱱ ᱟᱹᱫᱤᱧᱟᱭ ᱢᱟᱹᱞᱤᱠ᱾ ᱛᱚ ᱴᱷᱤᱠ ᱜᱮᱭᱟ, ᱪᱚᱞᱚ ᱛᱚᱵᱮ ᱰᱤᱭᱩᱴᱤ ᱥᱮᱱ ᱪᱟᱞᱟᱜ ᱦᱩᱭᱩᱜᱼᱟ᱾ ᱥᱮᱱ ᱠᱷᱚᱱ ᱫᱚ ᱦᱮᱡ ᱦᱩᱭᱱᱟ᱾ ᱱᱤᱛᱚᱜ ᱥᱮᱴᱮᱨ ᱟᱠᱟᱱᱟᱹᱧ ᱟᱞᱮᱭᱟᱜ ᱯᱷᱩᱴᱵᱚᱞ ᱢᱚᱭᱫᱟᱱ᱾ ᱪᱟᱞᱟᱜ ᱦᱩᱭᱩᱜᱼᱟ, ᱟᱹᱰᱤ ᱡᱷᱟᱢᱮᱞᱟ᱾ ᱜᱟᱹᱰᱤ ᱛᱤᱧ ᱵᱟᱹᱲᱤᱡ ᱮᱱᱟ, ᱯᱷᱤᱨ ᱜᱟᱹᱰᱤᱧ ᱵᱮᱱᱟᱣ ᱠᱮᱫᱼᱟ, ᱱᱟᱹᱭᱦᱟᱹᱨᱤᱧ ᱥᱮᱴᱮᱨ ᱮᱱᱟ, ᱢᱟᱹᱞᱤᱠ ᱯᱷᱳᱱ ᱟᱹᱫᱤᱧᱟᱭ, ᱠᱟᱹᱢᱤ ᱫᱮᱞᱟ᱾ ᱠᱟᱹᱢᱤᱧ ᱪᱟᱞᱟᱣᱮᱱᱟ, ᱠᱟᱹᱢᱤ ᱨᱮ ᱢᱤᱛᱟᱹᱧ ᱠᱟᱱᱟᱭ ᱵᱟᱝ, ᱠᱮᱱᱥᱮᱞ ᱮᱱᱟ᱾ ᱮᱱᱠᱷᱟᱱ ᱫᱚ ᱚᱲᱟᱜ ᱤᱧ ᱦᱮᱡ ᱮᱱᱟ᱾ ᱚᱲᱟᱜ ᱤᱧ ᱦᱮᱡ ᱮᱱᱟ, ᱱᱤᱛᱚᱜ ᱯᱷᱩᱴᱵᱚᱞ ᱢᱚᱭᱫᱟᱱ ᱥᱮᱱ ᱤᱧ ᱦᱮᱡ ᱟᱠᱟᱱᱟ᱾ ᱟᱨ ᱯᱷᱩᱴᱵᱚᱞ ᱢᱚᱭᱫᱟᱱ ᱨᱮᱦᱚᱸ ᱜᱤᱫᱽᱨᱟᱹ ᱵᱟᱝ ᱛᱟᱦᱮᱸᱧ ᱠᱷᱮᱞ ᱞᱟᱹᱜᱤᱫ᱾ ᱛᱮᱦᱮᱧ ᱫᱚ ᱫᱤᱱ ᱴᱟᱜ ᱜᱮ ᱟᱹᱰᱤ ᱠᱷᱟᱨᱟᱯ ᱜᱮᱭᱟ᱾ ᱧᱮᱞᱮᱫᱼᱟ ᱵᱚᱱ ᱱᱟᱜ ᱜᱤᱫᱽᱨᱟᱹ ᱠᱚ ᱡᱩᱫᱤ ᱠᱚ ᱦᱤᱡᱩᱜ ᱠᱟᱱ ᱠᱷᱟᱱ ᱯᱨᱮᱠᱴᱤᱥ ᱟᱵᱚᱱ, ᱟᱨ ᱵᱟᱠᱷᱟᱱ ᱵᱚᱱ ᱪᱟᱞᱟᱜᱼᱟ ᱚᱲᱟᱜ ᱥᱮᱫ᱾ ᱵᱚᱞ ᱫᱚ ᱠᱷᱮᱞ ᱵᱟᱝ ᱦᱩᱭ ᱞᱮᱱᱟ, ᱜᱤᱫᱽᱨᱟᱹ ᱠᱚ ᱵᱟᱠᱚ ᱚᱰᱚᱝ ᱞᱮᱱᱟ, ᱵᱚᱞ ᱠᱷᱮᱞ ᱵᱟᱭ ᱦᱩᱭ ᱞᱮᱱᱟ᱾ ᱪᱤᱠᱟᱹᱜ ᱠᱟᱱᱟ ᱠᱚ, ᱜᱤᱫᱽᱨᱟᱹ ᱠᱚ ᱯᱨᱮᱠᱴᱤᱥ ᱦᱚᱸ ᱵᱟᱠᱚ ᱚᱰᱚᱝᱚᱜ ᱠᱟᱱᱟ᱾ ᱱᱚᱰᱮ ᱜᱤᱫᱽᱨᱟᱹ ᱠᱚᱠᱚ ᱠᱷᱮᱞᱮᱫᱼᱟ ᱱᱚᱛᱮ, ᱟᱨ ᱵᱟᱨᱭᱟ ᱜᱤᱫᱽᱨᱟᱹ ᱠᱤᱱ ᱪᱟᱞᱟᱣᱮᱱᱟ ᱩᱱᱠᱤᱱ᱾ ᱤᱧ ᱯᱮ ᱢᱮᱥᱟᱭᱤᱧᱟ ᱥᱮ ᱤᱧ ᱯᱮ ᱢᱮᱥᱟᱭᱤᱧᱟ? ᱤᱧ ᱯᱮ ᱢᱮᱥᱟᱭᱤᱧᱟ? ᱢᱟᱨᱟᱝ ᱫᱚ ᱟᱨᱚᱧ ᱦᱩᱰᱤᱧᱚᱜᱼᱟ ᱱᱚᱝᱠᱟ᱾ ᱜᱤᱫᱽᱨᱟᱹ ᱱᱚᱰᱮ ᱠᱚ ᱢᱮᱱᱟᱜ ᱠᱚᱣᱟ ᱠᱷᱟᱱ ᱫᱚ ᱵᱚᱞ ᱠᱷᱮᱞ ᱫᱚ ᱪᱤᱠᱟᱹᱭ ᱦᱩᱭᱩᱜᱼᱟ ᱱᱚᱝᱠᱟ ᱨᱮ? ᱦᱮᱸ, ᱢᱮᱪ ᱠᱷᱮᱞ ᱦᱩᱭᱩᱜ ᱠᱟᱱᱟ᱾ ᱯᱩᱨᱟᱹ ᱱᱚᱰᱮ ᱪᱟᱞᱟᱜ ᱠᱟᱱᱟ᱾ ᱠᱤᱪᱷᱤ, ᱠᱤᱪᱷᱤ, ᱠᱤᱪᱷᱤ᱾ ᱯᱷᱨᱤ ᱯᱷᱟᱭᱟᱨ, ᱯᱚᱨᱚ ᱵᱟᱱᱫᱟ ᱴᱟᱜ᱾ ᱳᱭ, ᱩᱞᱴᱟ, ᱩᱞᱴᱟ, ᱵᱚᱱᱫᱩᱠ ᱨᱮᱜᱮ ᱥᱟᱭᱞᱮᱱᱥᱟᱨ ᱞᱟᱜᱟᱣ ᱛᱤᱧ ᱛᱚ᱾ ᱢᱟ, ᱪᱮᱫ ᱞᱮᱠᱟ? ᱠᱟᱥᱴᱚᱢ ᱪᱟᱞᱟᱜ ᱠᱟᱱᱟ, ᱠᱟᱥᱴᱚᱢ? ᱦᱚᱸ? ᱪᱮᱫ, ᱱᱤᱝᱠᱟᱹ ᱜᱮ? CS? Gandhi ji का चार बंदर हो गया अभी। ᱤᱧ ᱫᱚ ᱚᱲᱟᱜ ᱤᱧ ᱦᱮᱡ ᱮᱱᱟ᱾ ᱢᱮᱰᱟᱢ ᱛᱟᱹᱠᱤᱱ ᱫᱚ ᱱᱟᱹᱭᱦᱟᱹᱨ ᱨᱮᱜᱮ ᱠᱤᱱ ᱵᱟᱥᱟᱭᱮᱱᱟ ᱛᱮᱦᱮᱧ ᱫᱚ᱾ ᱜᱟᱯᱟ ᱱᱤᱡ ᱤᱧ ᱪᱟᱞᱟᱜᱼᱟ ᱟᱹᱜᱩ᱾ ᱟᱨ ᱱᱚᱣᱟ ᱵᱷᱤᱰᱤᱭᱳ ᱫᱚ ᱤᱱᱟᱹᱜ ᱜᱮᱵᱚ ᱞᱚᱢᱵᱟᱭᱟ᱾ ᱡᱟᱹᱥᱛᱤ ᱞᱚᱢᱵᱟ ᱞᱚᱢᱵᱟ ᱵᱷᱤᱰᱤᱭᱳ ᱠᱚᱫᱚ ᱵᱟᱭ ᱦᱤᱡᱩᱜ ᱠᱟᱱᱟ ᱱᱤᱛᱚᱜ᱾ ᱠᱤᱪᱷᱩ ᱫᱤᱱ ᱚᱠᱟ ᱥᱮᱱ ᱦᱚᱸ ᱪᱟᱞᱟᱣ ᱵᱟᱝ ᱦᱩᱭᱩᱜ ᱠᱟᱱᱟ ᱥᱮ, ᱚᱱᱟᱛᱮ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱟ᱾ ᱧᱟᱯᱟᱢ ᱱᱮᱠᱥᱴ ᱵᱷᱤᱰᱤᱭᱳ ᱨᱮ᱾ ᱮᱱᱠᱷᱟᱱ ᱥᱟᱱᱟᱢ ᱠᱚ ᱡᱚᱦᱟᱨ ᱜᱮ᱾